ᱡᱚᱦᱟᱨ᱾ ᱱᱚᱣᱟ ᱪᱮᱱᱮᱞ ᱨᱮ ᱥᱟᱹᱜᱩᱱ ᱫᱟᱨᱟᱢ ᱟᱨ ᱥᱟᱶᱛᱮ ᱛᱟᱦᱮᱱ ᱠᱟᱱᱟ ᱤᱝᱨᱮᱡᱤ ᱱᱟᱣᱟ ᱥᱮᱨᱢᱟ ᱨᱮᱱᱟᱜ ᱢᱟᱱᱚᱛ ᱡᱚᱦᱟᱨ᱾ ᱱᱚᱣᱟ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ ᱠᱟᱛᱮ ᱵᱮᱞ ᱵᱟᱴᱚᱱ ᱚᱛᱟ ᱦᱚᱸ ᱟᱞᱚᱵᱚᱱ ᱦᱤᱲᱤᱧ ᱢᱟ᱾ ᱢᱟ ᱮᱱᱠᱷᱟᱱ ᱫᱮᱞᱟ ᱵᱚᱱ ᱦᱟᱹᱨᱭᱟᱹᱲ ᱵᱟᱫᱚᱞᱤ ᱨᱮ᱾ ᱚᱱᱚᱬᱦᱮ ᱞᱟᱹᱭ ᱞᱮᱫᱟ ᱯᱮ᱾ ᱚᱱᱚᱞᱤᱭᱟᱹ ᱠᱷᱮᱨᱣᱟᱞ ᱥᱚᱨᱮᱱ᱾ ᱨᱟᱦᱟ ᱟᱲᱟᱝ ᱨᱮᱱᱩᱠᱟ ᱥᱚᱨᱮᱱ᱾ ᱞᱟᱹᱭ ᱞᱮᱫᱟ ᱯᱮ 10 ᱥᱮᱨᱢᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ ᱡᱟᱦᱟᱸ ᱞᱟᱭ ᱞᱟᱠᱪᱟᱨ ᱱᱮᱢᱟᱪᱟᱨ ᱯᱮ ᱛᱚᱞ ᱫᱚᱦᱚ ᱞᱮᱫᱟ, ᱚᱱᱟ ᱫᱚ ᱡᱟᱭᱡᱩᱜᱽ ᱢᱟᱭᱟᱢ ᱠᱩᱸᱰᱤ ᱞᱮᱠᱟ ᱡᱚᱛᱚᱱ ᱡᱚᱜᱟᱣ ᱨᱮᱯᱮ ᱫᱚᱦᱚᱭᱟ᱾ ᱢᱮᱱᱠᱷᱟᱱ ᱵᱟᱝ ᱯᱮ ᱫᱚᱦᱚᱭᱮᱫᱟ᱾ ᱞᱟᱹᱭ ᱞᱮᱫᱟ ᱯᱮ ᱪᱟᱹᱭ ᱜᱟᱲ, ᱪᱟᱢᱯᱟ ᱜᱟᱲ, ᱵᱟᱫᱚᱞᱤ ᱠᱚᱭᱰᱟ ᱜᱟᱲ ᱞᱮᱠᱟ ᱟᱨᱦᱚᱸ ᱜᱟᱲ ᱯᱮ ᱛᱮᱭᱟᱨ ᱫᱚᱦᱲᱟᱭᱟ᱾ ᱢᱟᱱᱰᱤ ᱠᱚᱫᱚ ᱠᱤᱥᱟᱹᱬ, ᱠᱤᱥᱠᱩ ᱠᱚᱫᱚ ᱨᱟᱯᱟᱡᱽ, ᱥᱚᱨᱮᱱ ᱠᱚᱫᱚ ᱥᱤᱯᱟᱹᱦᱤ, ᱢᱩᱨᱢᱩ ᱠᱚᱫᱚ ᱠᱚ ᱵᱚᱸᱜᱟ ᱵᱩᱨᱩᱭᱟ᱾ ᱴᱩᱰᱩ ᱠᱚᱫᱚ ᱨᱩᱥᱤᱠᱟ, ᱵᱮᱥᱨᱟ ᱠᱚᱫᱚ ᱱᱟᱪᱚᱱᱤᱭᱟᱹ, ᱵᱟᱥᱠᱮ ᱠᱚᱫᱚ ᱵᱮᱯᱟᱨᱤ᱾ ᱵᱟᱹᱭᱨᱤ ᱴᱷᱮᱱ ᱜᱟᱲ ᱟᱫᱚ ᱵᱟᱝ ᱯᱮ ᱨᱮᱡ ᱦᱚᱪᱚᱜᱼᱟ, ᱟᱯᱮ ᱟᱯᱮ ᱵᱟᱝ ᱯᱮ ᱴᱷᱟᱹᱭᱪᱟᱹᱜᱼᱟ᱾ ᱢᱮᱱᱠᱷᱟᱱ ᱠᱟᱛᱷᱟ ᱵᱟᱝ ᱯᱮ ᱫᱚᱦᱚ ᱞᱮᱫᱟ᱾ ᱟᱯᱮ ᱟᱯᱮ ᱱᱤᱛ ᱦᱚᱸ ᱫᱚᱢᱮ ᱯᱮ ᱴᱷᱟᱹᱭᱪᱟᱹᱜ ᱠᱟᱱ ᱜᱮᱭᱟ᱾ ᱞᱟᱹᱭ ᱞᱮᱫᱟ ᱯᱮ, ᱦᱩᱫᱩᱲ ᱫᱩᱨᱜᱟᱹ ᱞᱮᱠᱟᱱ ᱵᱤᱨ ᱵᱟᱭᱟᱨ ᱟᱨᱦᱚᱸ ᱯᱮ ᱛᱮᱭᱟᱨᱚᱜᱼᱟ᱾ ᱵᱟᱹᱭᱨᱤ ᱠᱚᱯᱮ ᱞᱟᱜᱟ ᱜᱩᱰ ᱜᱩᱰᱟᱹᱣ ᱠᱚᱣᱟ, ᱢᱮᱱᱠᱷᱟᱱ ᱵᱟᱝ ᱯᱮ ᱫᱟᱲᱮᱭᱟᱜ ᱠᱟᱱᱟ᱾ ᱢᱟᱛᱠᱚᱢ ᱢᱩᱜᱟᱹᱲ ᱛᱮ ᱰᱟᱸᱰᱟ ᱯᱮ ᱫᱟᱞ ᱞᱤᱠᱚ ᱞᱚᱠᱚ ᱦᱚᱪᱚ ᱟᱠᱟᱫ ᱛᱟᱯᱮᱭᱟ᱾ ᱞᱟᱹᱭ ᱞᱮᱫᱟ ᱯᱮ, ᱛᱤᱞᱠᱟᱹ ᱢᱟᱹᱡᱷᱤ, ᱥᱤᱫᱷᱩ ᱠᱟᱹᱱᱩ, ᱪᱟᱸᱫᱽ ᱵᱷᱳᱭᱨᱚᱵ, ᱵᱤᱨᱥᱟᱹ ᱢᱩᱱᱰᱟᱹ ᱮᱢᱟᱱ ᱵᱤᱨ ᱵᱟᱭᱟᱨ ᱠᱚᱣᱟᱜ ᱦᱩᱞᱥᱟᱹᱭ ᱥᱮᱸᱜᱮᱞ ᱫᱩᱜᱩᱨ ᱫᱩᱜᱩᱨ ᱯᱮ ᱡᱩᱞᱟ᱾ ᱨᱚᱰᱚᱡ ᱠᱚᱪᱞᱚᱱ ᱨᱮᱱᱟᱜ ᱦᱟᱞᱟ ᱯᱮ ᱦᱟᱛᱟᱣᱟ᱾ ᱵᱤᱨ ᱵᱟᱭᱟᱨ ᱠᱚ ᱟᱜᱼᱥᱟᱨ ᱠᱟᱹᱯᱤ ᱜᱚᱜ ᱠᱟᱛᱮ, ᱥᱟᱠᱣᱟ ᱚᱨᱚᱝ ᱠᱟᱛᱮ ᱠᱚ ᱩᱯᱮᱞ ᱫᱚᱦᱲᱟᱜᱼᱟ᱾ ᱢᱮᱱᱠᱷᱟᱱ ᱵᱟᱝ, ᱦᱟᱱᱮ ᱡᱮᱠᱚ ᱪᱟᱞᱟᱣᱮᱱᱟ, ᱟᱫᱚ ᱵᱟᱝ ᱠᱚ ᱩᱯᱮᱞ ᱫᱚᱦᱲᱟᱜ ᱠᱟᱱᱟ᱾ ᱞᱟᱹᱭ ᱞᱮᱫᱟ ᱯᱮ, ᱥᱟᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ ᱫᱮᱵᱚᱱ ᱛᱤᱸᱜᱩᱱ ᱟᱹᱫᱤᱵᱟᱹᱥᱤ ᱵᱤᱨ ᱩᱫᱽᱜᱟᱹᱣᱟᱱ ᱥᱮᱨᱮᱧ ᱛᱮ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱹᱭᱫᱟᱹᱨ ᱯᱮ ᱡᱟᱹᱨᱤᱭᱟ᱾ ᱢᱮᱱᱠᱷᱟᱱ ᱵᱟᱝ ᱯᱮ ᱡᱟᱹᱨᱤ ᱫᱟᱲᱮᱭᱟᱜ ᱠᱟᱱᱟ᱾ ᱞᱟᱹᱭ ᱞᱮᱫᱟ ᱯᱮ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱜᱩᱨᱩ ᱜᱚᱢᱠᱮᱭᱟᱜ ᱱᱚᱣᱟ ᱥᱩᱥᱟᱹᱨᱟᱱ ᱡᱩᱢᱤᱫᱟᱱ ᱢᱟᱱᱛᱟᱨ ᱟᱲᱟᱝ ᱛᱮ ᱢᱤᱫ ᱠᱟᱛᱮ ᱟᱯᱮ ᱢᱩᱫᱽ ᱨᱮᱱᱟᱜ ᱪᱤᱠᱤ ᱨᱟᱯᱟᱪᱟᱜ ᱯᱮ ᱦᱤᱲᱤᱧ ᱥᱟᱺᱜᱤᱧᱟ᱾ ᱢᱮᱱᱠᱷᱟᱱ ᱵᱟᱝ ᱯᱮ ᱫᱟᱲᱮᱭᱟᱜ ᱠᱟᱱᱟ᱾ ᱞᱟᱹᱭ ᱞᱮᱫᱟ ᱯᱮ, ᱥᱮᱫᱟᱭ ᱞᱮᱠᱟᱜᱮ ᱰᱟᱺᱜᱩᱣᱟᱹ ᱠᱩᱲᱤ ᱜᱤᱫᱟᱹᱨ ᱠᱚ ᱫᱷᱚᱨᱚᱢ ᱟᱠᱷᱲᱟ ᱜᱮᱡ ᱜᱩᱨᱤᱡ ᱠᱟᱛᱮ ᱥᱤᱸᱜᱟᱹᱲ ᱵᱮᱲᱟ ᱞᱟᱜᱽᱲᱮ ᱯᱮ ᱮᱱᱮᱡᱼᱟ᱾ ᱜᱩᱯᱤ ᱠᱟᱹᱱᱟᱹᱭ, ᱦᱤᱥᱤ ᱰᱩᱢᱱᱤ, ᱪᱷᱤᱛᱟᱹ ᱠᱟᱹᱯᱟᱹ, ᱫᱟᱱᱜᱤ ᱯᱩᱲᱜᱤ ᱮᱢᱟᱱ ᱫᱮᱵ ᱫᱮᱵᱟᱞᱳᱠ ᱛᱚᱲᱮ ᱥᱩᱛᱟᱹᱢ ᱛᱮ ᱦᱚᱥᱚᱨ ᱟᱬᱜᱚ ᱠᱟᱛᱮ ᱞᱟᱜᱽᱲᱮ ᱠᱚ ᱮᱱᱮᱡᱼᱟ᱾ ᱡᱷᱚᱢᱚᱨ ᱡᱷᱚᱢᱚᱨ ᱫᱟᱜ ᱮ ᱡᱟᱹᱲᱤᱭᱟ᱾ ᱢᱮᱱᱠᱷᱟᱱ ᱚᱱᱟ ᱱᱮᱢᱟᱪᱟᱨ ᱛᱮᱦᱮᱧ ᱵᱟᱝ ᱯᱮ ᱫᱚᱦᱚ ᱫᱟᱲᱮᱭᱟᱜ ᱠᱟᱱᱟ᱾ ᱞᱟᱹᱭ ᱞᱮᱫᱟ ᱯᱮ, ᱫᱟᱸᱥᱟᱭ ᱨᱮ ᱫᱟᱸᱥᱟᱭ, ᱥᱚᱦᱨᱟᱭ ᱨᱮ ᱥᱚᱦᱨᱟᱭ, ᱵᱟᱦᱟ ᱨᱮ ᱵᱟᱦᱟ, ᱢᱟᱜ ᱢᱚᱬᱮ ᱨᱮ ᱢᱟᱜ ᱢᱚᱬᱮ, ᱫᱚᱝ ᱨᱮ ᱫᱚᱝ ᱯᱮ ᱮᱱᱮᱡᱼᱟ᱾ ᱢᱮᱱᱠᱷᱟᱱ ᱱᱟᱦᱟᱜ ᱫᱚ ᱫᱤᱠᱩᱣᱟᱜ ᱟᱹᱭᱩᱨ ᱛᱮ, ᱠᱟᱹᱣᱰᱤ ᱞᱚᱵᱽ ᱛᱮ ᱥᱮᱨᱣᱟ ᱨᱮ ᱦᱮᱲᱮ ᱯᱮ ᱮᱨᱟᱜ ᱠᱟᱱᱟ᱾ ᱵᱟᱯᱞᱟ ᱨᱮ ᱛᱩᱢᱫᱟᱜ, ᱴᱟᱢᱟᱠ, ᱨᱮᱜᱽᱲᱟ, ᱡᱷᱟᱹᱭ, ᱠᱚᱨᱛᱟᱞ ᱵᱟᱝ ᱨᱩ ᱠᱟᱛᱮ ᱠᱮᱥᱮᱴ ᱛᱮᱯᱮ ᱮᱱᱮᱡ ᱠᱟᱱᱟ᱾ ᱢᱟᱜ ᱢᱚᱬᱮ ᱨᱮ, ᱦᱚᱭᱚ ᱨᱩᱣᱟᱹᱲ, ᱪᱷᱟᱹᱴᱭᱟᱹᱨ ᱨᱮ, ᱵᱷᱟᱸᱰᱟᱱ ᱨᱮ ᱚᱨᱠᱮᱥᱴᱨᱟ ᱦᱩᱭᱩᱜ ᱠᱟᱱᱟ᱾ ᱱᱚᱣᱟ ᱠᱚᱫᱚ ᱥᱟᱶᱛᱟ ᱵᱟᱧᱪᱟᱣ ᱥᱮ ᱥᱟᱶᱛᱟ ᱱᱟᱥᱟᱣ ᱠᱟᱹᱢᱤ ᱠᱟᱱ ᱛᱟᱯᱮᱭᱟ? ᱞᱟᱹᱭ ᱞᱮᱫᱟ ᱯᱮ, ᱵᱚᱸᱜᱟ ᱠᱚᱣᱟᱜ ᱛᱮᱭᱟᱨ ᱥᱚᱱᱚᱛ ᱥᱟᱶᱛᱟ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱯᱟᱨᱟᱱᱤᱠ, ᱜᱩᱱᱤ ᱜᱩᱨᱤᱵ ᱜᱮᱠᱚ ᱛᱟᱦᱮᱸ ᱠᱟᱱᱟ ᱥᱟᱶᱛᱟ ᱢᱩᱫᱷᱩᱱ᱾ ᱚᱱᱟ ᱢᱩᱫᱷᱩᱱ ᱯᱮ ᱨᱟᱹᱯᱩᱫ ᱠᱮᱫᱟ᱾ ᱨᱟᱡᱽᱟᱹᱨᱤ ᱠᱷᱟᱨᱟᱝ ᱨᱮ ᱥᱚᱱᱚᱛ ᱥᱟᱶᱛᱟ ᱰᱷᱮᱠᱟ ᱠᱷᱟᱸᱡᱚ ᱠᱟᱛᱮ ᱥᱩᱥᱟᱹᱨᱤᱭᱟᱹ ᱯᱮ ᱩᱫᱩᱜᱚᱜ ᱠᱟᱱᱟ᱾ ᱥᱩᱥᱟᱹᱨᱤᱭᱟᱹ᱾ ᱱᱚᱣᱟ ᱫᱚ ᱦᱟᱯᱲᱟᱢ ᱠᱚ ᱵᱟᱝ ᱠᱚ ᱟᱸᱥ ᱞᱮᱱᱟ᱾ ᱞᱟᱹᱭ ᱞᱮᱫᱟ ᱯᱮ, ᱦᱟᱯᱲᱟᱢ ᱠᱚᱣᱟᱜ ᱜᱚᱴᱟ ᱩᱨᱤᱡ ᱞᱮᱠᱟᱛᱮ ᱮᱴᱟᱜ ᱡᱟᱹᱛ ᱥᱟᱶ ᱫᱚ ᱵᱟᱝ ᱯᱮ ᱵᱟᱹᱦᱩ ᱡᱟᱶᱟᱭᱚᱜᱼᱟ᱾ ᱢᱮᱱᱠᱷᱟᱱ ᱱᱟᱦᱟᱜ ᱫᱚ ᱪᱮᱫ ᱥᱮᱪᱮᱫ ᱛᱮ ᱡᱮ ᱯᱮ ᱥᱮᱪᱮᱫᱚᱜ ᱠᱟᱱᱟ, ᱦᱟᱯᱲᱟᱢ ᱠᱚᱣᱟᱜ ᱜᱚᱴᱟ ᱩᱨᱤᱡ ᱠᱟᱛᱷᱟ ᱯᱮ ᱞᱮᱵᱮᱫ ᱞᱚᱴᱚᱢ ᱪᱟᱵᱟ ᱠᱮᱫᱟ᱾ ᱮᱴᱟᱜ ᱡᱟᱹᱛ ᱥᱟᱶ ᱵᱟᱹᱦᱩ ᱡᱟᱶᱟᱭ ᱠᱟᱛᱮ ᱥᱟᱶᱛᱟ ᱯᱮ ᱪᱷᱩᱸᱛ ᱮᱫᱟ᱾ ᱱᱚᱝᱠᱟᱱ ᱠᱟᱛᱷᱟ ᱫᱚ ᱵᱟᱝ ᱛᱚ ᱛᱟᱦᱮᱸ ᱠᱟᱱᱟ᱾